ᱫᱤᱱ ᱠᱟᱞᱚᱢ ᱡᱟᱦᱟᱸ ᱦᱮᱲᱦᱮᱫ ᱢᱩᱪᱟᱹᱫ ᱨᱮᱞᱮ ᱥᱮᱨᱮᱧ ᱞᱮᱫ ᱛᱟᱦᱮᱸ ᱫᱚ, ᱚᱱᱟ ᱨᱮᱞᱮ ᱨᱟᱹᱥᱠᱟᱹ ᱞᱮᱱᱟ᱾ ᱱᱮᱥ ᱦᱚᱸ ᱚᱱᱟ ᱠᱷᱟᱹᱛᱤᱨ ᱛᱮᱞᱮ ᱨᱟᱹᱥᱠᱟᱹ ᱧᱚᱜ ᱟᱠᱟᱫᱼᱟ ᱟᱨ ᱛᱮᱦᱮᱧ ᱫᱚᱞᱮ ᱦᱮᱲᱦᱮᱫ ᱢᱩᱪᱟᱹᱫ ᱠᱮᱜᱼᱟ᱾ ᱟᱨ ᱫᱤᱱ ᱠᱟᱞᱚᱢ ᱡᱟᱦᱟᱸ ᱵᱷᱤᱰᱤᱭᱳ ᱯᱮ ᱧᱮᱞ ᱟᱠᱟᱫᱼᱟ, ᱚᱱᱟ ᱡᱩᱫᱤ ᱱᱮᱥ ᱦᱚᱸᱯᱮ ᱠᱩᱥᱤᱭᱟᱜ ᱠᱷᱟᱱ ᱞᱟᱭᱤᱠ ᱯᱮ, ᱥᱟᱵᱥᱠᱨᱟᱭᱤᱵ ᱯᱮ᱾ ᱦᱚᱸ ᱵᱟᱭ ᱡᱟᱞᱟ, ᱟᱹᱰᱤ ᱦᱚᱸ ᱵᱟᱭ ᱥᱩᱨᱟ, ᱵᱟᱫᱟᱢ ᱵᱩᱨᱩ ᱞᱟᱛᱟᱨ ᱡᱤᱭᱟᱹᱲ ᱵᱟᱹᱫᱩᱥᱟᱹᱭ᱾ ᱵᱟᱫᱟᱢ ᱵᱩᱨᱩ ᱞᱟᱛᱟᱨ ᱡᱤᱭᱟᱹᱲ ᱵᱟᱹᱫᱩᱥᱟᱹᱭ᱾ ᱡᱚᱦᱟᱨ᱾ ᱟᱨ ᱫᱤᱱ ᱠᱟᱞᱚᱢ, ᱱᱮᱥ ᱢᱟ ᱱᱟᱦᱟᱜ ᱞᱮ ᱦᱮᱲᱦᱮᱫ ᱢᱩᱪᱟᱹᱫ ᱠᱮᱜᱼᱟ᱾ ᱟᱨ ᱫᱤᱱ ᱠᱟᱞᱚᱢ ᱦᱚᱸ ᱱᱚᱝᱠᱟ ᱜᱮᱞᱮ ᱦᱮᱲᱦᱮᱫ ᱢᱩᱪᱟᱹᱫ ᱞᱮᱜᱼᱟ ᱟᱨ ᱡᱚᱛᱚ ᱠᱚᱜᱮ ᱯᱮ ᱧᱮᱞ ᱟᱠᱟᱜᱼᱟ᱾ ᱟᱨ ᱫᱤᱱ ᱠᱟᱞᱚᱢᱟᱜ ᱵᱷᱤᱰᱤᱭᱳ ᱡᱟᱦᱟᱸ ᱯᱮ ᱧᱮᱞ ᱟᱠᱟᱜᱼᱟ ᱱᱟᱦᱟᱜ, ᱟᱨ ᱱᱮᱥ ᱦᱚᱸ ᱞᱮ ᱦᱮᱲᱦᱮᱫ ᱢᱩᱪᱟᱹᱫ, ᱡᱚᱛᱚ ᱦᱚᱲ ᱜᱮ ᱧᱮᱞ ᱯᱮ ᱟᱨ ᱡᱚᱛᱚ ᱦᱚᱲ ᱜᱮ ᱠᱩᱥᱤᱭᱟᱜ ᱯᱮ ᱛᱟᱵᱚᱱ᱾ ᱟᱨ ᱞᱟᱹᱭ ᱨᱩᱣᱟᱹᱲᱟᱞᱮ ᱯᱮ ᱪᱮᱫ ᱞᱮᱠᱟ ᱞᱮ ᱤᱭᱟᱹ ᱟᱠᱟᱜᱼᱟ ᱵᱟᱪᱮ, ᱠᱚᱨᱟᱣ ᱠᱟᱜᱼᱟ ᱦᱮᱲᱦᱮᱫ ᱢᱩᱪᱟᱹᱫ ᱨᱮᱭᱟᱜ ᱫᱤᱱ ᱠᱟᱞᱚᱢ ᱠᱷᱚᱡᱟᱜ ᱠᱚᱢ ᱪᱮ ᱰᱷᱮᱨ? ᱰᱷᱮᱨ᱾ ᱟᱨ ᱤᱱᱟᱹ ᱠᱷᱟᱱ ᱦᱤᱡᱩᱜ ᱥᱮᱨᱢᱟ ᱦᱤᱡᱩᱜ ᱥᱮᱨᱢᱟ ᱦᱚᱸᱞᱮ ᱱᱚᱝᱠᱟ ᱜᱮ ᱦᱮᱲᱦᱮᱫ ᱢᱩᱪᱟᱹᱫ ᱡᱚᱦᱚᱜ ᱞᱮ ᱨᱟᱹᱥᱠᱟᱹᱭᱟ᱾ ᱡᱚᱦᱟᱨ ᱜᱮ ᱛᱚᱵᱮ᱾ ᱡᱚᱦᱟᱨ ᱜᱮ, ᱡᱚᱦᱟᱨ᱾ ᱫᱤᱱ ᱠᱟᱞᱚᱢ ᱡᱟᱦᱟᱸ ᱦᱮᱲᱦᱮᱫ ᱢᱩᱪᱟᱹᱫ ᱨᱮᱞᱮ ᱥᱮᱨᱮᱧ ᱞᱮᱫ ᱛᱟᱦᱮᱸ ᱫᱚ, ᱚᱱᱟ ᱨᱮᱞᱮ ᱨᱟᱹᱥᱠᱟᱹ ᱞᱮᱱᱟ᱾ ᱱᱮᱥ ᱦᱚᱸ ᱚᱱᱟ ᱠᱷᱟᱹᱛᱤᱨ ᱛᱮᱞᱮ ᱨᱟᱹᱥᱠᱟᱹ ᱧᱚᱜ ᱟᱠᱟᱜᱼᱟ ᱟᱨ ᱛᱮᱦᱮᱧ ᱫᱚᱞᱮ ᱦᱮᱲᱦᱮᱫ ᱢᱩᱪᱟᱹᱫ ᱠᱮᱜᱼᱟ᱾ ᱟᱨ ᱫᱤᱱ ᱠᱟᱞᱚᱢ ᱡᱟᱦᱟᱸ ᱵᱷᱤᱰᱤᱭᱳ ᱯᱮ ᱧᱮᱞ ᱟᱠᱟᱜᱼᱟ, ᱚᱱᱟ ᱡᱩᱫᱤ ᱱᱮᱥ ᱦᱚᱸᱯᱮ ᱠᱩᱥᱤᱭᱟᱜ ᱠᱷᱟᱱ ᱞᱟᱭᱤᱠ ᱯᱮ, ᱥᱟᱵᱥᱠᱨᱟᱭᱤᱵ ᱯᱮ᱾ ᱠᱚ ᱡᱟᱦᱟᱸ ᱯᱮ ᱟᱸᱡᱚᱢ ᱠᱮᱫ ᱜᱮ ᱛᱟᱵᱚᱱᱟ ᱱᱟᱦᱟᱜ, ᱛᱚᱵᱮ ᱫᱮᱞᱟ ᱵᱚ ᱚᱱᱟ ᱵᱷᱤᱰᱤᱭᱳ ᱜᱮ ᱱᱟᱦᱟᱜ ᱧᱮᱞ ᱛᱟᱵᱚᱱ ᱯᱮ᱾ ᱚᱱᱠᱟ ᱫᱚ ᱱᱟᱦᱟᱜ ᱯᱟᱨᱴ 1, ᱯᱟᱨᱴ 2, ᱯᱟᱨᱴ 3 ᱪᱮᱠᱟᱛᱮ ᱵᱷᱤᱰᱤᱭᱳ ᱰᱷᱮᱨ ᱜᱮᱭᱟ, ᱟᱫᱚ ᱚᱱᱟ ᱦᱤᱥᱟᱹᱵ ᱱᱟᱦᱟᱜ ᱵᱷᱤᱰᱤᱭᱳ ᱱᱟᱦᱟᱜ ᱞᱮ ᱟᱲᱟᱜᱟ᱾